ᱫᱤᱥᱚᱢ ᱜᱚᱴᱟ ᱥᱟᱱᱛᱟᱲ ᱡᱚᱛᱚ ᱪᱷᱤᱱ ᱪᱷᱟᱹᱛᱟᱨ ᱪᱟᱵᱟ ᱠᱮᱫ ᱠᱚᱣᱟ ᱱᱩᱭ ᱢᱩᱠᱷᱭᱚᱢᱚᱱᱛᱨᱤ᱾ ᱚᱠᱟ ᱞᱟᱡᱟᱣ ᱛᱮ ᱱᱤᱛᱚᱜ ᱛᱩᱢᱵᱩᱫ ᱟᱠᱟᱱᱟ, ᱵᱟᱭ ᱚᱰᱚᱠᱚᱜ ᱠᱟᱱᱟ᱾ ᱱᱤᱛᱚᱜ ᱥᱟᱢᱱᱟ ᱛᱮ ᱚᱰᱚᱠᱚᱜ ᱢᱟᱭ, ᱥᱟᱱᱛᱟᱲ ᱮ ᱧᱮᱞ ᱞᱮᱢᱟ ᱪᱮᱫ ᱞᱮᱠᱟ ᱵᱷᱤᱠᱟᱨᱤ ᱞᱮᱠᱟ ᱛᱟᱞᱟ ᱠᱩᱞᱦᱤ ᱨᱮ ᱟᱞᱮ ᱛᱤᱸᱜᱩ ᱠᱮᱫ ᱞᱮᱭᱟ᱾ ᱟᱞᱮᱭᱤᱡ ᱢᱩᱠᱷᱭᱚᱢᱚᱱᱛᱨᱤ, ᱟᱞᱮᱭᱟᱜ ᱢᱚᱱᱰᱚᱞᱤ ᱠᱟᱱᱟ ᱱᱚᱣᱟ, ᱮᱱᱨᱮᱦᱚᱸ ᱟᱞᱮ ᱢᱩᱠᱷᱭᱚᱢᱚᱱᱛᱨᱤ ᱵᱟᱭ ᱟᱸᱡᱚᱢᱮᱜᱼᱟ, ᱟᱞᱮᱭᱟᱜ ᱠᱟᱛᱷᱟ ᱜᱮ ᱵᱟᱭ ᱟᱸᱡᱚᱢᱮᱜᱼᱟ᱾ ᱟᱨ ᱦᱚᱲ ᱡᱚᱱᱛᱟ ᱟᱨ ᱦᱚᱲᱟᱜ ᱠᱚ ᱪᱮᱫ ᱞᱮᱠᱟᱭ ᱟᱸᱡᱚᱢᱮᱜᱼᱟ? ᱟᱞᱮ ᱜᱮᱛᱚ ᱱᱩᱭ ᱟᱞᱮᱭᱟᱜ ᱠᱟᱛᱷᱟ ᱜᱮᱛᱚ ᱵᱟᱭ ᱟᱸᱡᱚᱢ ᱞᱮᱜᱼᱟ᱾ ᱱᱩᱭ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ ᱯᱟᱞᱮᱱ᱾ ᱟᱞᱮ ᱟᱨ ᱱᱤᱛ ᱢᱩᱠᱷᱭᱚᱢᱚᱱᱛᱨᱤ ᱮᱱᱟᱭ ᱡᱟᱦᱟᱸ ᱛᱤᱨᱮ ᱢᱳᱦᱚᱱ ᱪᱚᱨᱚᱱ, ᱮᱱᱠᱷᱟᱱ ᱱᱤᱛᱚᱜ ᱫᱚ ᱫᱟᱹᱲ ᱟᱹᱜᱩ ᱟᱠᱟᱫ ᱵᱟᱝ ᱤᱭᱟᱹᱛᱮ, ᱫᱷᱟᱹᱛᱠᱟ ᱟᱹᱛᱩ ᱛᱮ, ᱴᱤᱠᱚᱨᱯᱟᱲᱟ ᱟᱹᱛᱩ ᱛᱮ᱾ ᱱᱤᱛᱚᱜ ᱫᱚ ᱧᱮᱞ ᱧᱟᱢ ᱠᱮᱜᱼᱟ ᱚᱱᱟ ᱡᱟᱭᱜᱟ ᱯᱞᱟᱴ ᱞᱟᱹᱜᱤᱫ᱾ ᱢᱟᱲᱟᱝ ᱢᱟ ᱵᱟᱝ ᱜᱮ ᱢᱮᱱᱮᱫ ᱛᱟᱦᱮᱱᱟ ᱟᱡ ᱢᱟ, ᱟᱨ ᱱᱤᱛᱚᱜ ᱫᱚ ᱟᱡᱟᱜ ᱢᱮᱫ ᱨᱮᱫᱚ ᱧᱮᱞ ᱧᱟᱢ ᱮᱱᱟ ᱱᱚᱰᱮ ᱱᱚᱣᱟ ᱡᱟᱭᱜᱟ ᱵᱟᱝ᱾ ᱢᱟᱱᱮ ᱮᱥᱟᱨ ᱠᱳᱢᱯᱟᱱᱤ ᱛᱮᱦᱮᱧ ᱨᱮᱜᱮ ᱩᱴᱷᱟᱹᱣ ᱥᱟᱹᱨᱤᱜ ᱢᱟᱭ ᱟᱡ ᱫᱚ᱾ ᱢᱟᱱᱮ ᱟᱞᱮ ᱫᱚ ᱟᱨ ᱟᱞᱚᱭ ᱨᱟᱜ ᱦᱚᱪᱚ ᱞᱮᱢᱟ ᱫᱤᱱ ᱦᱤᱞᱳᱜ ᱫᱚ᱾ ᱢᱟᱱᱮ ᱱᱚᱣᱟ ᱡᱟᱭᱜᱟ ᱨᱮ ᱟᱞᱮ ᱚᱱᱠᱟ ᱞᱮ ᱦᱚᱭᱨᱟᱱᱚᱜ ᱠᱟᱱᱟ, ᱢᱟᱱᱮ ᱫᱤᱱ ᱦᱤᱞᱳᱜ ᱜᱮ ᱫᱟᱹᱲ ᱟᱠᱟ ᱫᱟᱹᱲ ᱟᱠᱟ ᱞᱮ ᱛᱟᱦᱮᱱ ᱠᱟᱱᱟ᱾ ᱫᱨᱚᱯᱚᱫᱤ ᱢᱩᱨᱢᱩ ᱦᱚᱸ ᱟᱸᱡᱚᱢ ᱢᱮ, ᱨᱟᱥᱴᱨᱚᱯᱚᱛᱤ, ᱥᱟᱱᱛᱟᱲ ᱪᱮᱫ ᱞᱮᱠᱟ ᱠᱚ ᱱᱤᱨᱡᱟᱛᱚᱱᱟ ᱠᱚ ᱮᱢᱟ ᱠᱚ ᱠᱟᱱᱟ᱾ ᱟᱨ ᱢᱟᱲᱟᱝ ᱫᱚᱠᱚ ᱢᱮᱱᱮᱫ ᱛᱟᱦᱮᱸᱫ ᱫᱤᱠᱩ ᱯᱩᱥᱤ ᱠᱚ ᱞᱟᱸᱫᱟ ᱟᱵᱚᱱ ᱠᱟᱱᱟ, ᱟᱨ ᱡᱚᱛᱚ ᱥᱟᱱᱛᱟᱲ ᱵᱚ ᱥᱟᱱᱛᱟᱲ ᱨᱮᱜᱮ ᱵᱚ ᱛᱟᱦᱮᱱᱟ, ᱟᱞᱮ ᱞᱮ ᱢᱟᱨᱟᱝ ᱞᱮ ᱦᱚᱲ ᱞᱮᱱᱠᱷᱟᱱ ᱡᱚᱛᱚ ᱦᱚᱲ ᱞᱮ ᱧᱮᱞ ᱯᱮᱭᱟ᱾ ᱟᱨ ᱱᱤᱛᱚᱜ ᱫᱚ ᱪᱮᱫ ᱵᱟᱯᱮ ᱧᱮᱞ ᱧᱟᱢ ᱞᱮᱭᱟ? ᱢᱮᱫ ᱛᱟᱯᱮ ᱫᱚ ᱪᱮᱫ ᱠᱟᱹᱬᱤ ᱟᱠᱟᱱᱟ? ᱦᱚᱴᱟᱭᱵᱟ ᱨᱮ, ᱦᱚᱴᱟᱭᱵᱟ! ᱟᱯᱮ ᱯᱮ ᱧᱮᱞ ᱫᱟᱲᱮᱭᱟᱜ ᱠᱟᱱᱟ, ᱠᱮᱣᱡᱷᱚᱨ ᱠᱚᱞᱮᱠᱴᱚᱨ ᱚᱯᱷᱤᱥ ᱥᱟᱢᱟᱝ ᱨᱮ ᱢᱤᱫᱴᱟᱝ ᱵᱤᱥᱟᱞ ᱜᱚᱬᱚ ᱵᱤᱠᱠᱷᱳᱵᱷ ᱠᱚ ᱪᱟᱹᱞᱩ ᱟᱠᱟᱫᱼᱟ, ᱡᱟᱦᱟᱸ ᱫᱚ ᱮᱥᱟᱨ ᱵᱤᱨᱳᱫᱷᱤ ᱢᱚᱧᱪᱚ᱾ ᱵᱟᱲᱟᱭ ᱠᱟᱫ ᱜᱮᱭᱟ ᱯᱮ, ᱢᱟᱲᱟᱝ ᱠᱷᱚᱱ ᱡᱟᱦᱟᱸ ᱮᱥᱟᱨ ᱢᱤᱱᱤᱢᱮᱴ ᱯᱞᱟᱱᱴ ᱵᱮᱱᱟᱣ ᱠᱟᱱᱟ ᱴᱤᱠᱚᱨᱯᱚᱲᱟ ᱨᱮ, ᱢᱮᱱᱫᱚ ᱠᱮᱣᱡᱷᱚᱨ ᱥᱚᱫᱚᱨ ᱨᱮᱱᱟᱝ ᱴᱤᱠᱚᱨᱯᱚᱲᱟ ᱨᱮ, ᱚᱸᱰᱮ ᱜᱮ ᱛᱮᱦᱮᱧ ᱜᱚᱬᱚ ᱵᱤᱠᱠᱷᱳᱵᱷ ᱠᱚ ᱯᱨᱚᱫᱚᱨᱥᱚᱱ ᱟᱠᱟᱫᱼᱟ᱾ ᱢᱤᱫᱴᱟᱝ ᱵᱤᱥᱟᱞ ᱨᱟᱞᱤ ᱠᱟᱛᱮ ᱠᱚ ᱦᱮᱡ ᱮᱱᱟ, ᱡᱟᱛᱮ ᱥᱨᱤᱯᱩᱨ ᱳᱵᱷᱟᱨ ᱵᱨᱤᱡᱽ ᱠᱷᱚᱱᱟᱜ, ᱫᱷᱩᱨᱯᱚᱫᱟ ᱠᱷᱚᱱᱟᱜ, ᱟᱨ ᱠᱚᱞᱮᱠᱴᱚᱨ ᱚᱯᱷᱤᱥ ᱨᱮ ᱦᱮᱡ ᱠᱟᱛᱮ ᱛᱮᱦᱮᱧ ᱠᱚᱞᱮᱠᱴᱚᱨ ᱚᱯᱷᱤᱥ ᱥᱟᱢᱟᱝ ᱨᱮ ᱢᱤᱫᱴᱟᱝ ᱵᱤᱠᱠᱷᱳᱵᱷ ᱯᱨᱚᱫᱚᱨᱥᱚᱱ ᱠᱚ ᱪᱟᱹᱞᱩ ᱟᱠᱟᱫᱼᱟ᱾ ᱟᱯᱮ ᱯᱮ ᱧᱮᱞ ᱫᱟᱲᱮᱭᱟᱜ ᱠᱟᱱᱟ, ᱦᱟᱡᱟᱨ ᱦᱟᱡᱟᱨ ᱥᱚᱝᱠᱷᱭᱟ ᱨᱮ ᱦᱚᱲ ᱢᱮᱱᱟᱜ ᱟᱠᱟᱫ ᱠᱚᱣᱟ, ᱛᱤᱨᱭᱟᱹᱣ ᱟᱠᱟᱱ ᱜᱮᱭᱟ ᱠᱚ, ᱦᱚᱲ ᱵᱟᱝ ᱠᱚ ᱪᱟᱵᱟᱜ ᱠᱟᱱ ᱜᱮᱭᱟ᱾ ᱟᱨ ᱯᱩᱨᱟᱹ ᱠᱚᱞᱮᱠᱴᱚᱨ ᱚᱯᱷᱤᱥ ᱨᱮ ᱜᱮᱴ ᱠᱚ ᱢᱟᱨᱟᱣ ᱟᱠᱟᱫᱼᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱛᱮ ᱨᱮ ᱜᱮᱴ ᱢᱟᱨᱟᱣ ᱟᱠᱟᱱᱟ ᱟᱨ ᱚᱸᱰᱮ ᱦᱚᱲ ᱠᱚ ᱫᱩᱲᱩᱵ ᱟᱠᱟᱱᱟ, ᱱᱟᱨᱟᱵᱟᱡᱤ ᱠᱚ ᱪᱟᱹᱞᱩ ᱟᱠᱟᱫ ᱜᱮᱭᱟ᱾ ᱟᱨ ᱫᱮᱞᱟ ᱵᱚᱱ ᱪᱮᱫ ᱠᱚ ᱢᱮᱱᱮᱜᱼᱟ ᱦᱚᱲ ᱠᱚ ᱟᱸᱡᱚᱢ ᱠᱟᱜ ᱨᱮᱜᱮ᱾ ᱢᱟᱨᱰᱤ, ᱤᱧ ᱫᱚ ᱫᱷᱟᱛᱠᱟ ᱨᱤᱱᱤᱡ ᱠᱟᱹᱱᱟᱹᱧ᱾ ᱟᱫᱚ ᱩᱱᱤ ᱮᱥᱟᱨ ᱠᱳᱢᱯᱟᱱᱤ ᱱᱟᱦᱟᱜ ᱡᱟᱦᱟᱸᱭ ᱦᱮᱡ ᱟᱠᱟᱱᱟᱭ, ᱩᱱᱤ ᱢᱮᱱᱮᱫᱼᱟᱭ ᱫᱚ ᱵᱟᱝ, ᱟᱯᱮᱭᱟᱜ ᱡᱟᱭᱜᱟ ᱨᱮᱧ ᱠᱳᱢᱯᱟᱱᱤ ᱱᱟᱜ ᱤᱧ ᱮᱢᱟᱭ ᱢᱮᱱ᱾ ᱟᱫᱚ 5 ᱥᱤᱰᱩᱞ ᱮᱨᱤᱭᱟ ᱠᱟᱱᱟ, ᱟᱞᱮ ᱢᱟ ᱪᱟᱹᱥᱤ ᱡᱟᱭᱜᱟ ᱠᱟᱱᱟ ᱪᱮ ᱵᱟᱝ? ᱟᱫᱚ ᱟᱨᱮ ᱢᱩᱠᱷᱭᱚᱢᱚᱱᱛᱨᱤ ᱦᱚᱸ ᱜᱮ ᱵᱟᱰᱟᱭ ᱫᱚ, ᱟᱞᱮ ᱯᱮᱲᱟ ᱠᱟᱱ ᱜᱮᱭᱟ ᱢᱩᱠᱷᱭᱚᱢᱚᱱᱛᱨᱤ ᱦᱚᱸ ᱜᱮ, ᱪᱮᱫ ᱟᱡ ᱵᱟᱭ ᱵᱟᱰᱟᱭᱟ? ᱢᱩᱠᱷᱭᱚᱢᱚᱱᱛᱨᱤ᱾ ᱟᱨᱮ ᱟᱡ ᱯᱩᱨᱟᱹ ᱫᱤᱱ ᱢᱟᱲᱟᱝ ᱮ ᱦᱤᱡᱩᱜ ᱥᱮᱱᱚᱜ ᱠᱟᱱ ᱛᱟᱦᱮᱱ, ᱱᱚᱣᱟ ᱟᱡ ᱦᱚᱸ ᱯᱮᱲᱟ ᱵᱚᱱᱫᱷᱩ ᱢᱮᱱᱟᱜ ᱠᱚᱣᱟ ᱢᱮᱱᱛᱮ᱾ ᱟᱨᱮ ᱤᱱ ᱠᱷᱚᱱᱟᱜ ᱜᱮᱛᱚ ᱟᱡ ᱢᱟᱭ ᱢᱮᱛᱟ ᱞᱮ ᱠᱟᱱ ᱛᱟᱦᱮᱱ ᱫᱚ, ᱱᱚᱣᱟ ᱡᱟᱭᱜᱟ ᱨᱮᱫᱚ ᱵᱟᱵᱚ ᱤᱭᱟᱹᱭᱟ, ᱟᱵᱚᱣᱟᱜ ᱫᱚ ᱱᱚᱣᱟ ᱫᱚ ᱵᱟᱲᱟᱭ ᱜᱮᱭᱟ ᱵᱚ ᱫᱷᱟᱹᱛᱠᱟᱹ ᱴᱤᱠᱚᱨ ᱯᱟᱲᱟ, ᱚᱱᱟ ᱠᱚᱫᱚ ᱟᱵᱚ ᱫᱚ ᱢᱮᱱ ᱪᱟᱹᱥᱤ ᱡᱟᱭᱜᱟ ᱠᱟᱱᱟ ᱠᱮᱢᱡᱷᱚᱨ ᱨᱮᱭᱟᱜ ᱢᱮᱱᱛᱮ ᱫᱚ᱾ ᱟᱡ ᱤᱱᱨᱮ ᱚᱱᱠᱟᱭ ᱢᱮᱱ ᱠᱮᱜᱼᱟ, ᱧᱮᱞ ᱢᱮ, ᱤᱱᱨᱮ ᱢᱮᱱ ᱠᱮᱜᱼᱟ ᱢᱟᱲᱟᱝ ᱮᱥᱟᱨ ᱤᱭᱟᱹ ᱱᱩᱭ ᱥᱴᱮᱨᱞᱟᱭᱤᱴ ᱜᱟᱹᱰᱤ ᱟᱡ ᱜᱮ ᱵᱤᱨᱳᱫᱷ ᱞᱮᱜᱼᱟ ᱢᱮᱱᱟ, ᱟᱨ ᱵᱟᱵᱚ ᱦᱤᱡᱩᱜ ᱦᱚᱪᱚ ᱟᱠᱚᱣᱟ ᱚᱠᱚᱭ ᱠᱳᱢᱯᱟᱱᱤ ᱜᱮ᱾ ᱟᱨ ᱱᱤᱛ ᱢᱩᱠᱷᱭᱚᱢᱚᱱᱛᱨᱤ ᱮᱱᱟᱭ ᱡᱟᱦᱟᱸ ᱛᱤᱨᱮ ᱢᱳᱦᱚᱱ ᱪᱚᱨᱚᱱ, ᱮᱱᱠᱷᱟᱱ ᱱᱤᱛᱚᱜ ᱫᱚ ᱫᱟᱹᱲ ᱟᱹᱜᱩ ᱟᱠᱟᱫ ᱵᱟᱝ ᱤᱭᱟᱹᱛᱮ, ᱫᱷᱟᱹᱛᱠᱟᱹ ᱟᱹᱛᱩ ᱛᱮ, ᱴᱤᱠᱚᱨ ᱯᱟᱲᱟ ᱟᱹᱛᱩ ᱛᱮ᱾ ᱱᱤᱛᱚᱜ ᱫᱚ ᱧᱮᱞ ᱧᱟᱢ ᱠᱮᱜᱼᱟ ᱚᱱᱟ ᱡᱟᱭᱜᱟ ᱯᱞᱟᱱᱴ ᱞᱟᱹᱜᱤᱫ, ᱢᱟᱲᱟᱝ ᱢᱟ ᱵᱟᱝ ᱜᱮ ᱢᱮᱱᱮᱫ ᱛᱟᱦᱮᱱᱟ ᱟᱡ ᱢᱟ, ᱟᱨ ᱱᱤᱛᱚᱜ ᱫᱚ ᱟᱡᱟᱜ ᱢᱮᱫ ᱨᱮᱫᱚ ᱧᱮᱞ ᱧᱟᱢ ᱮᱱᱟ ᱱᱚᱰᱮ ᱱᱚᱣᱟ ᱡᱟᱭᱜᱟ ᱵᱟᱝ᱾ ᱟᱨ ᱱᱚᱣᱟ ᱡᱟᱭᱜᱟ ᱨᱮᱫᱚ ᱟᱞᱮ ᱫᱚ ᱛᱤᱥ ᱦᱚᱸ ᱵᱟᱞᱮ ᱤᱭᱟᱹ ᱦᱚᱪᱚᱣᱟᱜᱼᱟ, ᱯᱞᱟᱱᱴ ᱦᱚᱪᱚᱣᱟᱜᱼᱟ᱾ ᱟᱞᱮ ᱡᱤᱵᱚᱱ ᱡᱤᱵᱤᱠᱟ ᱪᱟᱞᱟᱣ ᱨᱮᱦᱚᱸ ᱟᱞᱮ ᱫᱚ ᱱᱚᱣᱟ ᱡᱟᱭᱜᱟ ᱨᱮ ᱵᱟᱞᱮ ᱯᱞᱟᱱᱴ ᱦᱚᱪᱚᱣᱟᱜᱼᱟ᱾ ᱟᱞᱮ ᱛᱚ ᱵᱤᱱᱟᱹ ᱪᱟᱹᱠᱨᱤ ᱱᱚᱠᱨᱤ ᱛᱮ ᱪᱟᱥᱵᱟᱥ ᱛᱮᱜᱮ ᱱᱟᱯᱟᱭ ᱞᱮᱠᱟ ᱞᱮ ᱪᱟᱹᱞᱩᱜ ᱠᱟᱱᱟ᱾ ᱪᱮᱫ ᱟᱡ ᱵᱟᱭ ᱧᱮᱞ ᱧᱟᱢ ᱞᱮ? ᱟᱡ ᱦᱚᱭᱛᱳ ᱵᱟᱰᱟᱭ ᱠᱟᱱᱟ ᱱᱩᱠᱩ ᱫᱚ ᱥᱟᱱᱛᱟᱲ ᱠᱟᱱᱟ ᱠᱚ, ᱫᱤᱱᱮ ᱦᱤᱡᱩᱜ ᱥᱮᱱᱚᱜ ᱠᱟᱱ ᱛᱟᱦᱮᱱᱟ ᱟᱞᱮ ᱥᱟᱱᱛᱟᱲ ᱡᱟᱭᱜᱟ ᱨᱮ᱾ ᱱᱚᱣᱟ ᱡᱟᱭᱜᱟ ᱨᱮ ᱪᱮᱫ ᱞᱮᱠᱟ ᱠᱚ ᱪᱟᱥᱮᱫ, ᱫᱤᱱ ᱜᱮ ᱦᱮᱡ ᱥᱮᱱ ᱠᱟᱛᱮ ᱟᱡ ᱦᱚᱸ ᱱᱚᱣᱟ ᱡᱟᱭᱜᱟ ᱨᱮᱭᱟᱜ ᱵᱤᱞᱟᱹᱛᱤ ᱵᱮᱸᱜᱟᱲ ᱤᱭᱟᱹ ᱫᱟᱹᱞ ᱠᱚᱨᱮ ᱡᱚᱛᱚᱣᱟᱜ ᱤᱫᱤᱭᱮᱫ ᱛᱟᱦᱮᱱᱮ᱾ ᱟᱨ ᱱᱤᱛᱚᱜ ᱠᱷᱟᱱ ᱫᱚ ᱢᱮᱱᱟ ᱱᱚᱣᱟ ᱡᱟᱭᱜᱟ ᱨᱮ ᱯᱞᱟᱱᱴ ᱜᱮᱭᱟ, ᱯᱩᱞᱤᱥ ᱠᱷᱟᱹᱞᱤ ᱵᱤᱱᱟᱹ ᱤᱭᱟᱹᱛᱮ ᱟᱹᱜᱩᱭᱮᱫ ᱠᱚᱣᱟ, ᱫᱟᱞ ᱫᱷᱩᱢ ᱦᱚᱪᱚᱭᱮᱫ ᱠᱚᱣᱟ ᱥᱟᱱᱛᱟᱲ ᱠᱚ ᱵᱟᱝ᱾ ᱫᱤᱥᱚᱢ ᱜᱚᱴᱟ ᱥᱟᱱᱛᱟᱲ ᱡᱚᱛᱚ ᱪᱷᱤᱱ ᱪᱷᱟᱹᱛᱟᱹᱨ ᱪᱟᱵᱟ ᱠᱮᱫ ᱠᱚᱣᱟ ᱱᱩᱭ ᱢᱩᱠᱷᱭᱚᱢᱚᱱᱛᱨᱤ᱾ ᱚᱠᱟ ᱞᱟᱡᱟᱣ ᱛᱮ ᱱᱤᱛᱚᱜ ᱛᱩᱢᱵᱩᱫ ᱟᱠᱟᱱᱟ, ᱵᱟᱭ ᱚᱰᱚᱠᱚᱜ ᱠᱟᱱᱟ᱾ ᱱᱤᱛᱚᱜ ᱥᱟᱢᱱᱟ ᱛᱮ ᱚᱰᱚᱠᱚᱜ ᱢᱟᱭ, ᱥᱟᱱᱛᱟᱲ ᱮ ᱧᱮᱞ ᱞᱮᱢᱟ ᱪᱮᱫ ᱞᱮᱠᱟ ᱵᱷᱤᱠᱟᱨᱤ ᱞᱮᱠᱟ ᱛᱟᱞᱟ ᱠᱩᱞᱦᱤ ᱨᱮ ᱟᱞᱮ ᱛᱤᱸᱜᱩ ᱠᱮᱫ ᱞᱮᱭᱟ᱾ ᱤᱱ ᱨᱮᱫᱚ ᱪᱮᱫ ᱨᱟᱜ ᱵᱟᱲᱟᱭᱮᱫ ᱛᱟᱦᱮᱱ ᱵᱟᱝ, ᱟᱵᱚ ᱥᱟᱱᱛᱟᱲ ᱵᱚ ᱢᱟᱨᱟᱝ ᱦᱚᱲ ᱞᱮᱱᱠᱷᱟᱱ ᱫᱚ ᱟᱵᱚ ᱥᱟᱱᱛᱟᱲ ᱦᱚᱲᱟᱜ ᱡᱚᱛᱚ ᱦᱚᱲᱟᱜ ᱫᱩᱠ ᱥᱩᱠ ᱤᱧ ᱵᱩᱡᱷᱟᱹᱣᱟ᱾ ᱟᱨ ᱱᱤᱛᱚᱜ ᱫᱚ ᱟᱞᱮ ᱡᱚᱛᱚ ᱥᱟᱱᱛᱟᱲ ᱫᱤᱥᱚᱢ ᱨᱮᱱ ᱡᱚᱛᱚ ᱥᱟᱱᱛᱟᱲ ᱟᱹᱜᱩ ᱠᱟᱛᱮ ᱨᱟᱡᱽ ᱨᱟᱥᱛᱟ ᱨᱮ ᱫᱩᱲᱩᱵ ᱠᱮᱫ ᱞᱮᱭᱟ ᱵᱟᱝ, ᱱᱚᱣᱟ ᱱᱟ ᱡᱮ ᱵᱤᱠᱟᱥ ᱮᱭᱟ ᱪᱮᱫ ᱤᱱᱟᱹ ᱫᱚ ᱵᱟᱭ ᱵᱟᱰᱟᱭ ᱫᱟᱲᱮᱭᱟᱜ ᱠᱟᱱ ᱛᱟᱦᱮᱸᱫ᱾ ᱦᱮᱸ, ᱤᱱᱟᱹ ᱫᱚ ᱵᱟᱭ, ᱵᱟᱝ, ᱱᱤᱛᱚᱜ ᱦᱚᱸ ᱢᱮᱛᱟ ᱞᱮ ᱠᱟᱱᱟ, ᱯᱟᱨᱢᱤᱥᱚᱱ ᱵᱟᱹᱧ ᱮᱢᱟ ᱯᱮᱭᱟ, ᱰᱤᱡᱮ ᱵᱟᱠᱷᱨᱟ ᱯᱟᱨᱢᱤᱥᱚᱱ ᱵᱟᱠᱚ ᱮᱢᱟ ᱞᱮᱭᱟ᱾ ᱛᱚ ᱱᱚᱣᱟ ᱛᱷᱟᱱᱟ ᱨᱮᱠᱚ ᱦᱮᱡ ᱞᱮᱱᱟ, ᱫᱤᱱ ᱜᱮ ᱦᱚᱦᱚ ᱟᱠᱚ ᱠᱟᱱᱟ ᱟᱨ ᱢᱮᱛᱟ ᱠᱚ ᱠᱟᱱᱟᱭ ᱫᱚ, ᱟᱯᱮ ᱯᱟᱨᱢᱤᱥᱚᱱ ᱵᱟᱹᱧ ᱮᱢᱟ ᱯᱮᱭᱟ, ᱡᱩᱫᱤ ᱟᱯᱮ ᱡᱚᱵᱚᱨᱡᱚᱥᱛ ᱯᱮ ᱨᱟᱞᱤᱭᱟ, ᱮᱱᱠᱷᱟᱱ ᱫᱚ ᱟᱯᱮ ᱫᱚ ᱡᱚᱛᱚ ᱣᱟᱨᱮᱱᱴ ᱟᱛᱮᱧ ᱤᱫᱤ ᱯᱮᱭᱟ ᱢᱮᱛᱟ ᱞᱮ ᱠᱟᱱᱟᱭ᱾ ᱢᱟᱱᱮ ᱱᱤᱛᱚᱜ ᱦᱚᱸ ᱫᱷᱚᱢᱚᱠ ᱫᱷᱚᱢᱚᱠ ᱮ ᱮᱢᱟ ᱞᱮ ᱠᱟᱱᱟ᱾ ᱢᱟᱲᱟᱝ ᱛᱚ ᱢᱟᱲᱟᱝ ᱡᱟᱦᱟᱸ ᱫᱤᱱ ᱜᱮ ᱡᱚᱱᱚ ᱥᱩᱱᱟᱱᱤ ᱠᱚᱨᱮ ᱡᱟᱦᱟᱸ ᱛᱚ ᱫᱟᱞ ᱛᱚᱞ ᱠᱟᱛᱮ ᱞᱮ ᱯᱟᱥ ᱦᱚᱪᱚ ᱠᱮᱜᱼᱟ, ᱛᱚ ᱱᱤᱛᱚᱜ ᱟᱞᱮᱭᱟᱜ ᱫᱟᱹᱵᱤ ᱱᱤᱛᱚᱜ ᱦᱚᱸ ᱵᱟᱭ ᱟᱸᱡᱚᱢᱮᱜᱼᱟ᱾ ᱪᱤᱠᱟᱹᱛᱮ ᱢᱩᱠᱷᱭᱚᱢᱚᱱᱛᱨᱤ? ᱪᱮᱫ ᱟᱡ ᱢᱩᱠᱷᱭᱚᱢᱚᱱᱛᱨᱤ ᱮᱱᱟᱭ ᱢᱮᱱᱛᱮ ᱪᱮᱫ ᱚᱱᱟ ᱫᱚ ᱟᱞᱮ ᱟᱹᱫᱤᱵᱟᱹᱥᱤᱭᱟᱜ ᱨᱚᱲ ᱵᱟᱭ ᱟᱸᱡᱚᱢᱟ? ᱦᱮᱸ, ᱟᱡ ᱫᱚ ᱪᱤᱞᱤ ᱠᱟᱱᱟᱭ ᱟᱫᱚ? ᱫᱨᱚᱯᱚᱫᱤ ᱠᱚ ᱟᱨ ᱫᱨᱚᱯᱚᱫᱤ ᱢᱩᱨᱢᱩ ᱦᱚᱸᱜᱮ ᱟᱸᱡᱚᱢᱟᱭ, ᱨᱟᱥᱴᱨᱚᱯᱚᱛᱤ᱾ ᱥᱟᱱᱛᱟᱲ ᱪᱮᱫ ᱞᱮᱠᱟ ᱠᱚ ᱱᱤᱨᱡᱟᱛᱚᱱᱟ ᱠᱚ ᱮᱢᱟ ᱠᱚ ᱠᱟᱱᱟ᱾ ᱟᱨ ᱢᱟᱲᱟᱝ ᱫᱚᱠᱚ ᱢᱮᱱᱮᱫ ᱛᱟᱦᱮᱸᱫ ᱫᱤᱠᱩ ᱯᱩᱥᱤ ᱠᱚ ᱞᱟᱸᱫᱟ ᱟᱵᱚᱱ ᱠᱟᱱᱟ, ᱟᱨ ᱡᱚᱛᱚ ᱥᱟᱱᱛᱟᱲ ᱵᱚ ᱥᱟᱢᱴᱷᱟᱣ ᱨᱮᱜᱮ ᱵᱚ ᱛᱟᱦᱮᱱᱟ, ᱟᱞᱮ ᱞᱮ ᱢᱟᱨᱟᱝ ᱞᱮ ᱦᱚᱲ ᱞᱮᱱᱠᱷᱟᱱ ᱡᱚᱛᱚ ᱦᱚᱲ ᱞᱮ ᱧᱮᱞ ᱯᱮᱭᱟ᱾ ᱟᱨ ᱱᱤᱛᱚᱜ ᱫᱚ ᱪᱮᱫ ᱵᱟᱯᱮ ᱧᱮᱞ ᱧᱟᱢ ᱞᱮᱭᱟ? ᱢᱮᱫ ᱛᱟᱯᱮ ᱫᱚ ᱪᱮᱫ ᱠᱟᱹᱬᱤ ᱠᱟᱱᱟ? ᱤᱧᱟᱹᱜ ᱧᱩᱛᱩᱢ ᱯᱷᱩᱞᱚ ᱢᱟᱹᱡᱷᱤ᱾ ᱟᱞᱮ ᱞᱮ ᱦᱮᱡ ᱟᱠᱟᱱᱟ, ᱢᱟᱱᱮ ᱱᱚᱣᱟ ᱨᱟᱞᱤ ᱵᱟᱠᱷᱨᱟ, ᱢᱟᱱᱮ ᱮᱥᱟᱨ ᱠᱳᱢᱯᱟᱱᱤ ᱟᱞᱚ ᱦᱩᱭᱩᱜ ᱢᱟ, ᱚᱱᱟ ᱵᱟᱠᱷᱨᱟ ᱞᱮ ᱦᱮᱡ ᱟᱠᱟᱱᱟ᱾ ᱢᱟᱱᱮ ᱮᱥᱟᱨ ᱠᱳᱢᱯᱟᱱᱤ ᱛᱮᱦᱮᱧ ᱨᱮᱜᱮ ᱩᱴᱷᱟᱹᱣ ᱥᱟᱹᱨᱤᱜ ᱢᱟᱭ ᱟᱡ ᱫᱚ᱾ ᱢᱟᱱᱮ ᱟᱞᱮ ᱫᱚ ᱟᱨ ᱟᱞᱚᱭ ᱨᱟᱜ ᱦᱚᱪᱚ ᱞᱮᱢᱟ ᱫᱤᱱ ᱦᱤᱞᱳᱜ ᱫᱚ᱾ ᱢᱟᱱᱮ ᱱᱚᱣᱟ ᱡᱟᱭᱜᱟ ᱨᱮ ᱟᱞᱮ ᱚᱱᱠᱟ ᱞᱮ ᱦᱚᱭᱨᱟᱱᱚᱜ ᱠᱟᱱᱟ, ᱢᱟᱱᱮ ᱫᱤᱱ ᱦᱤᱞᱳᱜ ᱜᱮ ᱫᱟᱹᱲ ᱟᱠᱟ ᱫᱟᱹᱲ ᱟᱠᱟ ᱞᱮ ᱛᱟᱦᱮᱱ ᱠᱟᱱᱟ᱾ ᱢᱟᱱᱮ ᱱᱚᱰᱮ ᱡᱚ ᱛᱤᱱ ᱪᱟᱨᱤ ᱯᱷᱚᱥᱚᱞ ᱦᱩᱭᱩᱜ ᱠᱟᱱᱟ, ᱦᱩᱲᱩ ᱦᱩᱭᱩᱜ ᱠᱟᱱᱟ, ᱫᱷᱚᱱᱤᱭᱟ ᱦᱩᱭᱩᱜ ᱠᱟᱱᱟ, ᱥᱚᱨᱥᱚ ᱦᱩᱭᱩᱜ ᱠᱟᱱᱟ, ᱵᱮᱸᱜᱟᱲ ᱵᱤᱞᱟᱹᱛᱤ ᱡᱚᱛᱚᱣᱟᱜ ᱦᱩᱭᱩᱜ ᱠᱟᱱᱟ᱾ ᱚᱱᱟ ᱛᱮᱞᱮ ᱢᱮᱱᱮᱜᱼᱟ ᱱᱚᱰᱮ ᱫᱚ ᱠᱟᱨᱠᱷᱟᱱᱟ ᱫᱚ ᱟᱞᱚ ᱦᱩᱭᱩᱜ ᱢᱟ᱾ ᱱᱚᱰᱮ ᱥᱮᱫᱟᱭ ᱠᱚ ᱫᱚᱦᱚ ᱞᱮᱜᱼᱟ, ᱦᱟᱲᱟᱢ ᱵᱩᱲᱦᱤ ᱠᱚ ᱛᱤᱱᱟᱹᱜ ᱯᱤᱲᱦᱤ ᱠᱷᱚᱱ ᱛᱤᱱᱟᱹᱜ ᱯᱤᱲᱦᱤ ᱠᱚ ᱫᱚᱦᱚ ᱟᱹᱜᱩ ᱞᱮᱜᱼᱟ᱾ ᱢᱟᱱᱮ ᱵᱤᱱᱟᱹ ᱡᱟᱭᱜᱟ ᱨᱮ, ᱢᱟᱱᱮ ᱰᱟᱹᱝᱨᱤ ᱯᱮᱭᱟ ᱴᱚᱞᱟ ᱦᱮᱱᱟᱜᱼᱟ, ᱚᱱᱟ ᱛᱟᱞᱟ ᱨᱮ ᱦᱮᱱᱟᱜᱼᱟ, ᱚᱱᱟ ᱢᱟᱱᱮ ᱵᱤᱱᱟᱹ ᱯᱟᱴᱟ ᱡᱟᱭᱜᱟ ᱦᱮᱱᱟᱜᱼᱟ᱾ ᱢᱟᱱᱮ ᱚᱱᱟ ᱯᱷᱮᱥᱴᱤᱵᱮᱞ ᱮᱨᱤᱭᱟ ᱠᱟᱱᱟ, ᱢᱟᱱᱮ ᱚᱸᱰᱮ ᱫᱚ ᱠᱳᱢᱯᱟᱱᱤ ᱫᱚ ᱵᱟᱭ ᱦᱩᱭ ᱫᱟᱲᱮᱭᱟᱜᱼᱟ᱾ ᱢᱟᱱᱮ ᱰᱟᱹᱝᱨᱤ ᱢᱮᱨᱚᱢ ᱵᱟᱠᱷᱨᱟ ᱟᱹᱛᱤᱧ ᱵᱟᱠᱷᱨᱟ ᱚᱱᱟ ᱫᱚ ᱵᱟᱠᱚ ᱫᱚᱦᱚ ᱞᱮᱜᱼᱟ᱾ ᱚᱠᱚᱭᱟᱜ ᱡᱮ ᱡᱟᱦᱟᱸ ᱡᱟᱭᱜᱟ ᱨᱮᱫᱚ ᱚᱠᱚᱭ ᱰᱟᱹᱝᱨᱤ ᱢᱮᱨᱚᱢ ᱫᱚᱭ ᱟᱹᱛᱤᱧ ᱦᱚᱪᱚᱣᱟᱜᱼᱟ? ᱚᱠᱚᱭ ᱦᱚᱸ ᱵᱟᱠᱚ ᱟᱹᱛᱤᱧ ᱦᱚᱪᱚᱣᱟᱜᱼᱟ᱾ ᱚᱱᱟᱛᱮ ᱥᱮᱫᱟᱭ ᱦᱚᱲ ᱚᱱᱟ ᱡᱟᱭᱜᱟ ᱫᱚ ᱵᱟᱠᱚ ᱯᱟᱴᱟ ᱞᱮᱜᱼᱟ, ᱢᱟᱱᱮ ᱚᱱᱟ ᱰᱟᱹᱝᱨᱤ ᱢᱮᱨᱚᱢ ᱠᱚ ᱟᱹᱛᱤᱧ ᱢᱟ ᱢᱮᱱᱛᱮ᱾ ᱚᱱᱟ ᱢᱮᱱᱛᱮ ᱫᱚᱦᱚ ᱟᱠᱟᱫ ᱠᱷᱟᱱ ᱚᱸᱰᱮ ᱫᱚ ᱢᱮᱱᱮᱫᱼᱟ ᱱᱤᱛᱚᱜ ᱚᱱᱟ ᱫᱚ ᱥᱚᱨᱠᱟᱨ ᱡᱟᱭᱜᱟ᱾ ᱥᱚᱨᱠᱟᱨ ᱫᱚ ᱚᱠᱚᱭᱟᱜ ᱡᱟᱭᱜᱟ ᱧᱩᱛᱩᱢ ᱨᱮ ᱯᱟᱴᱟ ᱦᱮᱱᱟᱜᱼᱟ? ᱢᱟᱱᱮ ᱯᱟᱴᱟᱭ ᱫᱮᱠᱷᱟᱣ ᱢᱟ ᱥᱚᱨᱠᱟᱨ᱾ ᱟᱡ ᱡᱩᱫᱤ ᱚᱱᱟ ᱡᱟᱭᱜᱟ ᱨᱮ ᱫᱚᱦᱚ ᱟᱠᱟᱭ, ᱮᱱᱠᱷᱟᱱ ᱯᱚᱴᱟᱭ ᱫᱮᱠᱷᱟᱣ ᱢᱟ, ᱩᱱᱤ ᱫᱚ ᱡᱟᱭᱜᱟ ᱨᱮ ᱤᱧ ᱠᱟᱹᱱᱟᱹᱧ, ᱢᱟᱹᱞᱤᱠ ᱠᱟᱹᱱᱟᱹᱧ ᱢᱮᱱᱛᱮ ᱢᱮᱱ ᱢᱟ᱾ ᱱᱚᱣᱟ ᱫᱚ ᱟᱞᱮᱭᱟᱜ ᱠᱟᱱᱟ, ᱱᱚᱣᱟ ᱫᱚ ᱢᱟᱱᱮ ᱟᱞᱮ ᱥᱟᱱᱛᱟᱲᱟᱜ ᱡᱟᱭᱜᱟ ᱠᱟᱱᱟ᱾ ᱚᱱᱟ ᱫᱚ ᱚᱠᱚᱭᱟᱜ ᱦᱚᱸ ᱦᱚᱠ ᱫᱚ ᱵᱟᱹᱱᱩᱜ ᱟᱱᱟ ᱚᱱᱟ ᱵᱟᱠᱷᱨᱟ ᱫᱚ, ᱨᱚᱲ ᱵᱟᱠᱷᱨᱟ ᱫᱚ᱾ ᱢᱟᱱᱮ ᱚᱱᱟ ᱡᱟᱭᱜᱟ ᱨᱮ ᱯᱞᱟᱱᱴ ᱦᱩᱭᱩᱜ ᱢᱟ, ᱵᱟᱠᱷᱟᱱ ᱫᱚ ᱯᱞᱟᱱᱴ ᱫᱚ ᱛᱤᱥ ᱦᱚᱸ ᱟᱞᱚ ᱦᱩᱭᱩᱜ ᱢᱟ᱾ ପ୍ଲାଣ୍ଟ ଯେଉଁ ବାଟେ ଆସୁଛି, ସେଇ ବାଟେ ଫେରି ଯାଉ। ଆମେ ଛାଡ଼ିବୁ ନାହିଁ। ଯଦି ଜଳିବ, ନିଆଁ ଜଳିବ, ରକ୍ତର ନଦୀ ବହିଦେବୁ, ହେଲେ ବି ଆମେ ଛାଡ଼ିବୁନି ସେଇ ଜମିରେ। ᱤᱧᱟᱹᱜ ᱧᱩᱛᱩᱢ ᱫᱚ ᱢᱤᱛᱟ ᱥᱚᱨᱮᱱ, ᱤᱧ ᱟᱹᱛᱩ ᱛᱤᱧ ᱫᱚ ᱫᱷᱟᱹᱛᱠᱟᱹ᱾ ᱟᱫᱚ ᱟᱞᱮ ᱱᱚᱣᱟ ᱴᱤᱠᱚᱨᱯᱟᱲᱟ ᱯᱚᱧᱪᱟᱭᱮᱛ ᱨᱮ ᱟᱫᱚ ᱠᱳᱢᱯᱟᱱᱤ ᱦᱮᱡ ᱟᱠᱟᱱᱟ, ᱮᱥᱟᱨ ᱠᱳᱢᱯᱟᱱᱤ᱾ ᱟᱫᱚ ᱚᱱᱟ ᱠᱳᱢᱯᱟᱱᱤ ᱨᱮᱫᱚ ᱟᱞᱮ ᱫᱚ ᱛᱤᱥ ᱦᱚᱸ ᱵᱟᱞᱮ ᱢᱮᱱᱮᱜᱼᱟ, ᱟᱫᱚ ᱱᱚᱣᱟ ᱡᱟᱭᱜᱟ ᱨᱮ ᱠᱳᱢᱯᱟᱱᱤ ᱵᱟᱹᱭᱥᱟᱹᱣ ᱢᱟ᱾ ᱪᱤᱠᱟᱹ ᱪᱮ ᱟᱞᱮ ᱢᱟ ᱯᱮᱯᱮ ᱯᱷᱚᱥᱚᱞ, ᱯᱮᱯᱮ, ᱵᱤᱞᱟᱹᱛᱤ, ᱵᱮᱸᱜᱟᱲ, ᱦᱩᱲᱩ, ᱪᱟᱣᱞᱮ, ᱫᱟᱹᱞ ᱡᱚᱛᱚᱣᱟᱜ ᱪᱟᱥ ᱦᱩᱭᱩᱜ ᱠᱟᱱᱟ᱾ ᱢᱟᱱᱮ ᱛᱤᱱᱤ ᱯᱷᱚᱥᱚᱞ ᱦᱩᱭᱩᱜ ᱠᱟᱱᱟ, ᱚᱱᱟ ᱡᱟᱭᱜᱟ ᱨᱮᱫᱚ ᱟᱞᱮ ᱛᱤᱥ ᱦᱚᱸ ᱵᱟᱞᱮ ᱮᱢᱟ᱾ ᱟᱞᱮᱭᱤᱡ ᱢᱩᱠᱷᱭᱚ ᱢᱚᱱᱛᱨᱤ, ᱟᱞᱮᱭᱟᱜ ᱢᱚᱱᱰᱚᱲᱤ ᱠᱟᱱᱟ ᱱᱚᱣᱟ, ᱮᱱᱨᱮᱦᱚᱸ ᱟᱞᱮ ᱢᱩᱠᱷᱭᱚ ᱢᱚᱱᱛᱨᱤ ᱵᱟᱭ ᱟᱸᱡᱚᱢᱮᱜᱼᱟ᱾ ᱟᱞᱮᱭᱟᱜ ᱠᱟᱛᱷᱟ ᱜᱮ ᱵᱟᱭ ᱟᱸᱡᱚᱢᱮᱜᱼᱟ᱾ ᱟᱨ ᱦᱚᱲ ᱡᱚᱱᱛᱟ ᱦᱟᱜ ᱟᱨ ᱦᱚᱲᱟᱜ ᱠᱚ ᱪᱮᱫ ᱞᱮᱠᱟᱭ ᱟᱸᱡᱚᱢᱮᱜᱼᱟ? ᱟᱞᱮ ᱜᱮᱛᱚ ᱱᱩᱭ ᱟᱞᱮᱭᱟᱜ ᱠᱟᱛᱷᱟ ᱜᱮᱛᱚ ᱵᱟᱭ ᱟᱸᱡᱚᱢ ᱞᱮᱜᱼᱟ᱾ ᱱᱩᱭ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ ᱯᱟᱞᱮᱱ, ᱟᱞᱮ ᱚᱱᱠᱟ ᱞᱮ ᱵᱷᱟᱹᱵᱤᱭᱟ᱾ ᱟᱞᱮᱭᱟᱜ ᱫᱟᱹᱵᱤ ᱯᱩᱨᱚᱱ ᱦᱚᱸ ᱵᱟᱭ ᱯᱩᱨᱚᱱ ᱢᱟ ᱢᱮᱱᱛᱮ ᱟᱞᱮ ᱞᱮ ᱟᱥᱟ ᱞᱮᱭᱟ᱾ ᱟᱫᱚ ᱚᱱᱟ ᱡᱤᱱᱤᱥ ᱵᱟᱭ ᱦᱩᱭᱩᱜ ᱠᱟᱱᱟ᱾ ᱟᱞᱮ ᱫᱚᱞᱮ ᱢᱮᱱᱮᱜᱼᱟ, ᱱᱩᱭ ᱥᱚᱨᱠᱟᱨ ᱟᱞᱮ ᱦᱩᱭᱩᱜᱼᱟ ᱢᱮᱱᱛᱮ ᱟᱞᱮ ᱫᱚᱞᱮ ᱮᱢᱟᱫᱮ ᱛᱟᱦᱮᱱ᱾ ᱱᱩᱭ ᱥᱚᱨᱠᱟᱨ ᱡᱩᱫᱤ ᱵᱟᱭ ᱟᱸᱡᱚᱢᱮᱜᱼᱟ, ᱮᱱᱠᱷᱟᱱ ᱟᱞᱮ ᱫᱚ ᱜᱩᱡᱩᱜ ᱨᱮᱦᱚᱸ ᱞᱮ ᱱᱚᱣᱟ ᱠᱳᱢᱯᱟᱱᱤ ᱫᱚ ᱵᱟᱞᱮ ᱟᱲᱟᱜᱟ᱾ ᱢᱟᱭᱟᱝ ᱛᱟᱞᱮ ᱞᱤᱸᱜᱤ ᱨᱮᱦᱚᱸ ᱜᱮ ᱟᱞᱮ ᱫᱚ ᱱᱚᱣᱟ ᱛᱤᱥ ᱦᱚᱸ ᱟᱞᱮᱭᱟᱜ ᱡᱟᱭᱜᱟ ᱨᱮᱫᱚ ᱛᱩᱲᱤ ᱫᱷᱩᱣᱟᱹ ᱫᱚ ᱵᱟᱞᱮ ᱡᱚᱢᱟ ᱟᱨ ᱟᱲᱟᱜ ᱦᱚᱸ ᱵᱟᱞᱮ ᱟᱲᱟᱜᱟ᱾